ᱡᱚᱦᱟᱨ ᱥᱟᱱᱟᱢ ᱜᱟᱛᱮ ᱠᱚ, ᱤᱧ ᱜᱮ ᱯᱨᱚᱫᱤᱯ ᱥᱚᱨᱮᱱ ᱟᱨ ᱟᱯᱮ ᱯᱮ ᱧᱮᱞ ᱮᱫᱟ ᱯᱨᱚᱫᱤᱯ ᱥᱚᱨᱮᱱ ᱵᱞᱚᱜ᱾ ᱛᱚ ᱜᱟᱛᱮ ᱠᱚ, ᱟᱞᱮ ᱱᱤᱛᱚᱜ ᱟᱢᱲᱟᱯᱟᱲᱟ ᱨᱮ ᱢᱮᱱᱟᱜ ᱞᱮᱭᱟ ᱟᱨ ᱯᱩᱨᱟᱹ ᱱᱚᱣᱟ ᱚᱲᱟᱜ ᱠᱟᱱᱟ, ᱜᱷᱟᱨᱚᱸᱡᱽ ᱠᱟᱱᱟ ᱢᱤᱫᱴᱟᱝ᱾ ᱟᱨ ᱱᱚᱣᱟ ᱜᱷᱟᱨᱚᱸᱡᱽ ᱨᱮᱜᱮ ᱜᱟᱯᱟ ᱢᱤᱫᱴᱮᱱ ᱯᱨᱳᱜᱨᱟᱢ ᱫᱚᱦᱚ ᱠᱟᱱᱟ᱾ ᱟᱨ ᱚᱱᱟ ᱯᱨᱳᱜᱨᱟᱢ ᱫᱚ ᱱᱤᱭᱟᱹ ᱵᱷᱤᱰᱤᱭᱳ ᱨᱮᱜᱮ ᱯᱮ ᱧᱮᱞ ᱧᱟᱢᱟ ᱥᱮ᱾ ᱛᱚ ᱯᱩᱨᱟᱹ ᱵᱞᱚᱜ, ᱱᱚᱣᱟ ᱵᱷᱤᱰᱤᱭᱳ ᱭᱟᱱᱤ ᱠᱤ ᱜᱟᱯᱟᱣᱟᱜ ᱯᱨᱳᱜᱨᱟᱢ ᱨᱮᱱᱟᱜ ᱵᱞᱚᱜ ᱯᱩᱨᱟᱹ ᱱᱤᱭᱟᱹ ᱵᱷᱤᱰᱤᱭᱳ ᱨᱮᱜᱮ ᱯᱮ ᱧᱮᱞ ᱧᱟᱢᱟ᱾ ᱛᱚ ᱱᱚᱣᱟ ᱵᱷᱤᱰᱤᱭᱳ ᱮᱦᱚᱵ ᱠᱷᱚᱱ ᱢᱩᱪᱟᱹᱫ ᱦᱟᱹᱵᱤᱡ ᱧᱮᱞ ᱛᱟᱵᱚᱱ ᱯᱮ᱾ ᱟᱨ ᱱᱚᱜᱼᱚᱭ ᱡᱷᱟᱠᱟᱢᱟᱠᱟ ᱫᱮᱠᱷᱮ ᱯᱩᱨᱟ ᱥᱮᱴᱟᱯ ᱛᱟᱵᱷᱤ ᱥᱮ ᱭᱟᱱᱤ ᱠᱤ जोरों से तैयारी चल रहा है गाइस। ᱮᱠᱫᱚᱢ ᱯᱩᱨᱟᱹ ᱛᱚᱱ ᱢᱚᱱ ᱞᱟᱜᱟ ᱠᱟᱨᱠᱮ᱾ तन मन लगा करके। ᱛᱤᱱ ᱫᱤᱱ ᱢᱟ ᱞᱮ ᱥᱟᱡᱟᱣ ᱠᱟᱫᱟ ᱵᱚᱭᱦᱟ, ᱚᱱᱟᱛᱮ ᱛᱷᱚᱲᱟ ᱥᱟᱯᱳᱨᱴ ᱟᱯᱮ ᱥᱮᱫ ᱠᱷᱚᱱ ᱟᱹᱰᱤ ᱜᱮ ᱡᱟᱹᱨᱩᱲᱟ᱾ ᱛᱚ ᱱᱚᱜᱼᱚᱭ ᱱᱚᱰᱮ ᱟᱹᱰᱤ ᱠᱷᱟᱹᱴᱨᱤ ᱟᱠᱟᱱᱟ ᱵᱟᱞᱮ ᱡᱤᱥᱩᱣᱟᱜ ᱱᱟᱱᱫᱩᱣᱟ᱾ ᱥᱮᱨᱮᱧ, ᱚᱠᱟᱴᱟᱜ ᱥᱮᱨᱮᱧ? ᱟᱵᱚᱣᱟᱜ ᱥᱮᱨᱮᱧ ᱚᱠᱟᱴᱟᱜ ᱠᱟᱱᱟ? ᱛᱚ ᱜᱟᱭᱤᱥ, ᱡᱚᱛᱚ ᱦᱚᱲ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱯᱮ᱾ ᱫᱮ ᱫᱮᱞᱟ ᱵᱚᱱ ᱵᱚᱭᱦᱟ᱾ ᱵᱟᱝ᱾ ᱵᱟᱝ᱾ ᱫᱮ᱾ ᱜᱟᱱᱟ ᱵᱟᱹᱞᱤᱧ ᱫᱤᱥᱟᱹᱭᱮᱫᱟ ᱜᱟᱭᱤᱥ, ᱪᱮᱫ ᱞᱤᱧ ᱢᱮᱱᱟ? ᱠᱟᱹᱢᱤ ᱠᱟᱹᱢᱤ ᱛᱮ ᱤᱱᱟᱹᱜ ᱜᱮ ᱦᱟᱞᱚᱛ ᱠᱷᱟᱨᱟᱯ ᱪᱟᱵᱟ ᱩᱱᱟᱹᱜ ᱜᱮ ᱥᱟᱹᱨᱤ ᱦᱟᱞᱚᱛ ᱪᱟᱵᱟ ᱠᱟᱱᱟ᱾ ᱚᱱᱟ ᱥᱮᱨᱮᱧ ᱨᱮᱱᱟᱜ ᱫᱚ ᱠᱳᱭ ᱭᱟᱫ ᱵᱟᱹᱱᱩᱜᱼᱟ᱾ ᱭᱟᱫ ᱜᱮ ᱵᱟᱹᱱᱩᱜᱼᱟ᱾ ᱜᱟᱯᱟ ᱠᱚᱱᱯᱷᱟᱨᱢ ᱵᱟᱲᱟᱭ ᱦᱚᱪᱚ ᱯᱮ ᱦᱩᱭᱩᱜᱼᱟ, ᱥᱮ ᱵᱟᱝ? ᱦᱮᱸ, ᱱᱚᱣᱟ ᱵᱷᱤᱰᱤᱭᱳ ᱨᱮᱜᱮ ᱠᱚ ᱧᱮᱞ ᱧᱟᱢᱟ, ᱱᱚᱣᱟ ᱨᱮᱱᱟᱜ ᱵᱞᱚᱜ ᱟᱨ ᱯᱷᱩᱞ ᱵᱷᱤᱰᱤᱭᱳ ᱢᱟ ᱯᱷᱩᱞ ᱵᱷᱤᱰᱤᱭᱳ ᱢᱟ ᱚᱸᱰᱮ ᱜᱮ ᱦᱤᱡᱩᱜ᱾ ᱯᱨᱚᱫᱤᱯ ᱥᱚᱨᱮᱱ ᱚᱯᱷᱤᱥᱤᱭᱟᱞ ᱨᱮ ᱧᱮᱞ ᱧᱟᱢᱚᱜᱼᱟ᱾ ᱯᱩᱨᱟᱹ ᱥᱟᱢᱱᱮ ᱥᱮᱫ ᱠᱷᱚᱱ ᱧᱮᱞ ᱦᱚᱪᱚ ᱵᱚᱱᱟ᱾ ᱛᱚᱵᱮ ᱥᱮ ᱱᱩᱭ ᱧᱮᱞ ᱯᱮ, ᱯᱩᱨᱟᱹ ᱱᱚᱰᱮ ᱫᱚ ᱵᱟᱞᱮ ᱞᱟᱜᱟᱣ ᱠᱟᱫᱟ᱾ ᱛᱤᱱᱟᱹᱜ ᱢᱚᱡᱽ ᱧᱮᱞ ᱯᱮ, ᱞᱟᱛᱟᱨ ᱠᱷᱚᱱ ᱛᱤᱱᱟᱹᱜ ᱠᱷᱟᱛᱨᱮ ᱧᱮᱞᱚᱜ ᱠᱟᱱᱟ, ᱟᱹᱰᱤ ᱢᱚᱥᱛ, ᱟᱹᱰᱤ ᱥᱟᱨᱣᱟ᱾ ᱵᱩᱡᱷᱟᱹᱣ ᱯᱮ ᱵᱚᱭᱦᱟ, ᱡᱚᱵ ᱛᱤᱦᱤᱧ ᱜᱮ ᱩᱱᱟᱹᱜ ᱨᱟᱹᱥᱠᱟᱹ ᱵᱩᱡᱷᱟᱹᱜ ᱠᱟᱱᱟ, ᱩᱱᱟᱹᱜ ᱢᱟᱡᱟ ᱵᱩᱡᱷᱟᱹᱜ ᱠᱟᱱᱟ, ᱩᱱᱟᱹᱜ ᱢᱚᱡᱽ ᱧᱮᱞᱚᱜ ᱠᱟᱱᱟ, ᱟᱨ ᱜᱟᱯᱟ ᱫᱚ ᱟᱨᱦᱚᱸ ᱪᱮᱫ ᱞᱮᱠᱟ ᱧᱮᱞᱚᱜᱼᱟ? ᱜᱟᱯᱟ ᱢᱟ ᱟᱨᱦᱚᱸ ᱯᱩᱨᱟᱹ ᱡᱷᱟᱠᱟᱥ ᱜᱮ ᱛᱚᱵᱮ ᱧᱮᱞᱚᱜᱼᱟ᱾ ᱫᱩᱨ ᱥᱮ ᱯᱩᱨᱟᱹ ᱡᱷᱟᱠᱟᱥ, ᱯᱩᱨᱟᱹ ᱫᱚ ᱵᱟᱹᱞᱤᱧ ᱥᱟᱡᱟᱣ ᱩᱛᱟᱹᱨ ᱠᱟᱫᱟ, ᱟᱨᱦᱚᱸ ᱥᱟᱡᱟᱣ ᱵᱟᱹᱠᱤ ᱢᱮᱱᱟᱜᱼᱟ᱾ ᱛᱮᱦᱮᱧ ᱫᱚ ᱠᱨᱤᱥᱢᱟᱥ ᱥᱚᱝ ᱨᱮᱱᱟᱜ ᱥᱩᱴᱤᱝ ᱪᱟᱞᱟᱜ ᱠᱟᱱᱟ ᱟᱨ ᱟᱞᱮ ᱥᱩᱴᱤᱝ ᱞᱳᱠᱮᱥᱚᱱ ᱨᱮ ᱢᱮᱱᱟᱜ ᱞᱮᱭᱟ᱾ ᱛᱚ ᱟᱹᱰᱤ ᱱᱩᱠᱩ ᱧᱮᱞᱚᱜ ᱠᱚ ᱚᱱᱟ ᱠᱚᱨᱮ ᱯᱩᱨᱟᱹ, ᱱᱩᱠᱩ ᱚᱱᱟ ᱠᱚᱨᱮ᱾ ᱵᱟᱹᱵᱩ, ᱪᱮᱫ ᱞᱮᱠᱟ ᱵᱩᱡᱷᱟᱹᱜ ᱠᱟᱱᱟ? ᱟᱹᱰᱤ ᱯᱟᱠᱟ᱾ ᱟᱨ ᱥᱮ ᱧᱮᱞ ᱛᱟᱵᱚᱱ ᱯᱮ ᱱᱟᱦᱟᱜ, ᱦᱳᱭ᱾ ᱪᱮᱠᱟ ᱯᱮ ᱧᱮᱞ ᱫᱟᱲᱮᱭᱟᱜᱼᱟ? ᱢᱳᱵᱟᱭᱤᱞ ᱢᱮᱱᱟᱜ ᱛᱟᱯᱮ ᱜᱮᱭᱟ? ᱦᱮᱸ? ᱪᱮᱫ ᱢᱳᱵᱟᱭᱤᱞ? ᱞᱟᱹᱴᱩ ᱢᱳᱵᱟᱭᱤᱞ, ᱟᱪᱪᱷᱟ᱾ ᱛᱚ ᱟᱢᱟᱜ ᱧᱩᱛᱩᱢ ᱫᱚ ᱪᱮᱫ ᱠᱟᱱᱟ? ᱦᱮᱸ? ᱟᱢᱟᱜ ᱧᱩᱛᱩᱢ? ᱞᱚᱭᱫᱤᱯ᱾ ᱪᱮᱫ? ᱞᱚᱭᱫᱤᱯ᱾ ᱞᱚᱭᱫᱤᱯ᱾ ᱟᱨ ᱟᱢᱟᱜ? ᱨᱟᱦᱩᱞ᱾ ᱨᱟᱦᱩᱞ᱾ ᱪᱤᱞᱤ? ᱥᱩᱵᱷᱟᱥᱴᱮᱱ ᱢᱩᱨᱢᱩ᱾ ᱴᱷᱤᱠ ᱜᱮᱭᱟ, ᱛᱚ ᱜᱟᱛᱮ ᱠᱚ, ᱪᱮᱫ ᱞᱮᱠᱟ ᱯᱮ ᱥᱟᱨᱪᱟ? ᱤᱭᱩᱴᱩᱵᱽ, ᱫᱮᱱ ᱱᱩᱠᱩᱣᱟᱜ ᱵᱷᱤᱰᱤᱭᱳ? ᱚᱱᱠᱟ ᱵᱟᱠᱚ ᱮᱢᱚᱜᱼᱟ᱾ ᱟᱯᱮ ᱧᱮᱞ ᱠᱷᱟᱡ ᱯᱮ, ᱯᱨᱚᱫᱤᱯ ᱥᱚᱨᱮᱱ ᱚᱯᱷᱤᱥᱤᱭᱟᱞ, ᱚᱱᱠᱟ ᱥᱟᱨᱪ ᱯᱮ, ᱧᱟᱢ ᱯᱮ, ᱦᱳᱭ᱾ ᱛᱚ ᱴᱷᱤᱠ ᱜᱮᱭᱟ᱾ ᱛᱚ ᱱᱚᱝᱠᱟ ᱯᱩᱨᱟᱹ ᱥᱩᱴᱤᱝ ᱞᱳᱠᱮᱥᱚᱱ ᱨᱮ ᱢᱮᱱᱟᱜ ᱞᱮᱭᱟ᱾ ᱱᱚᱱᱛᱮ ᱟᱹᱰᱤ ᱠᱷᱟᱛᱨᱟ ᱢᱮᱱᱟᱜᱼᱟ᱾ ᱛᱚ ᱴᱷᱤᱠ ᱜᱮᱭᱟ ᱜᱟᱛᱮ ᱠᱚ, ᱯᱩᱨᱟᱹ ᱵᱷᱤᱰᱤᱭᱳ ᱯᱮ ᱧᱮᱞ ᱧᱟᱢᱟ ᱯᱨᱚᱫᱤᱯ ᱥᱚᱨᱮᱱ ᱚᱯᱷᱤᱥᱤᱭᱟᱞ ᱪᱮᱱᱮᱞ ᱨᱮ᱾